ᱟᱛᱳ ᱨᱮ ᱪᱮᱫᱟᱜ ᱤᱱᱟᱹᱜ ᱢᱟᱨᱥᱟᱞ ᱢᱮᱱᱟᱜᱼᱟ? ᱩᱱᱤ ᱦᱮᱡ ᱟᱠᱟᱱᱟ ᱥᱮ ᱪᱮᱫ? ᱟᱨ ᱟᱢ ᱩᱱᱟᱹᱜ ᱟᱸᱴ ᱪᱮᱫᱟᱜ ᱮᱢ ᱨᱟᱹᱥᱠᱟᱹᱣ ᱠᱟᱱᱟ? ᱤᱧᱟᱹᱜ ᱜᱚᱡᱚᱜ ᱨᱮᱱᱟᱜ ᱠᱟᱛᱷᱟ ᱦᱮᱡ ᱟᱠᱟᱱᱟ ᱥᱮ ᱪᱮᱫ? ᱟᱞᱟᱝᱟᱜ ᱧᱟᱯᱟᱢ ᱪᱮᱫᱟᱜ ᱦᱩᱭ ᱞᱮᱱᱟ? ᱱᱚᱣᱟ ᱠᱩᱠᱞᱤ ᱜᱮ ᱤᱧ ᱠᱟᱵᱷᱤ ᱠᱟᱵᱷᱤ ᱟᱹᱰᱤ ᱟᱸᱴ ᱮ ᱥᱟᱛᱟᱣ ᱫᱤᱧ ᱠᱟᱱᱟ᱾ ᱤᱧ ᱨᱮᱦᱚᱸ ᱵᱤᱥᱣᱟᱹᱥ ᱢᱮᱱᱟᱜ ᱛᱤᱧᱟᱹ ᱟᱨ ᱜᱚᱡᱚᱜ ᱨᱮᱦᱚᱸ ᱵᱷᱚᱨᱥᱟ᱾ ᱞᱟᱦᱟᱨᱮ ᱚᱠᱟᱴᱟᱜ ᱤᱧ ᱧᱟᱢᱟ, ᱱᱚᱣᱟ ᱜᱮ ᱤᱧᱟᱹᱜ ᱢᱚᱱᱮ ᱨᱮᱱᱟᱜ ᱞᱟᱞᱥᱟ᱾ ᱟᱹᱰᱤ ᱛᱟᱠᱞᱤᱯ ᱟᱹᱭᱠᱟᱹᱜ ᱠᱟᱱᱟ, ᱚᱱᱟ ᱦᱟᱹᱥᱩ ᱡᱚ ᱵᱤᱱᱟᱹ ᱢᱚᱛᱞᱚᱵ ᱛᱮ ᱦᱤᱡᱩᱜ ᱠᱟᱱᱟ᱾ ᱩᱱᱤᱭᱟᱜ ᱱᱟᱯᱷᱨᱟᱛ ᱨᱮᱱᱟᱝ ᱯᱚᱨᱤᱠᱪᱷᱟ ᱦᱚᱸ ᱱᱚᱝᱠᱟ ᱢᱮᱱᱟᱜᱼᱟ ᱠᱤ ᱤᱧᱟᱹᱜ ᱜᱩᱡᱩᱜ ᱫᱤᱱ ᱦᱚᱸ ᱤᱧᱟᱹᱜ ᱡᱚᱱᱚᱢᱚᱜ ᱫᱤᱱ ᱨᱮᱭ ᱠᱷᱚᱡᱚᱜ ᱠᱟᱱᱟ᱾ ᱫᱟᱭᱟ ᱢᱟ ᱢᱤᱨᱩ ᱱᱤᱛ ᱦᱚᱸ ᱟᱢ ᱨᱮ ᱢᱮᱱᱟᱜ ᱛᱤᱧ ᱜᱮ, ᱢᱮᱱᱠᱷᱟᱱ ᱱᱤᱦᱟᱹᱨ ᱢᱮ ᱨᱮᱱᱟᱜ ᱚᱠᱛᱚ ᱵᱟᱝ ᱛᱟᱦᱮᱸ ᱞᱮᱱᱟ᱾ ᱮᱭ ᱡᱤᱱᱫᱜᱤ, ᱤᱧᱟᱹᱜ ᱠᱚᱭ ᱤᱠᱟᱹᱣᱟᱹᱧ ᱢᱮ, ᱪᱮᱫᱟᱜ ᱠᱤ ᱤᱧᱟᱹᱜ ᱠᱟᱹᱭ ᱨᱮᱱᱟᱝ ᱥᱤᱢᱟᱹ ᱜᱮ ᱵᱟᱝ ᱛᱟᱦᱮᱸ ᱞᱮᱱᱟ᱾ ᱡᱟᱦᱟᱸᱭ ᱡᱟᱦᱟᱸ ᱛᱤᱱᱟᱹᱜ ᱫᱟᱲᱮ ᱜᱮ ᱢᱮᱱᱟᱜ ᱛᱟᱭ, ᱥᱩᱯᱩᱨ ᱥᱩᱯᱩᱨ ᱦᱚᱲ ᱜᱮ ᱩᱱᱤ ᱠᱚ ᱨᱟᱜ ᱚᱪᱚᱭᱮᱭᱟ᱾ ᱡᱟᱦᱟᱸᱴᱟᱜ ᱥᱟᱹᱠ ᱟᱜᱟᱨ ᱤᱧ ᱨᱮ ᱠᱚᱢ ᱛᱟᱦᱮᱸ ᱠᱟᱱᱟ, ᱚᱱᱟ ᱦᱚᱸ ᱞᱟᱜᱟᱣᱟᱹᱧ ᱢᱮ, ᱪᱮᱫᱟᱜ ᱠᱤ ᱞᱟᱦᱟ ᱠᱷᱚᱱ ᱢᱟ ᱟᱣᱟᱨᱟᱧ ᱛᱟᱦᱮᱸ ᱞᱮᱱ ᱜᱮ, ᱟᱨᱦᱚᱸ ᱮᱢ ᱡᱩᱴᱤᱡ ᱟᱹᱧ ᱢᱮ᱾ ᱞᱩᱴᱤ ᱛᱟᱞᱟ ᱢᱟ ᱠᱷᱟᱹᱞᱤ ᱨᱚᱯᱚᱲ ᱜᱮ ᱦᱩᱭᱩᱜ ᱠᱟᱱ, ᱱᱤᱭᱟᱹ ᱢᱚᱱᱮ ᱢᱟ ᱚᱱᱛᱚᱨ ᱛᱟᱞᱟ ᱠᱷᱚᱱᱮ ᱠᱩᱥᱤᱭᱟᱜ ᱢᱮ ᱛᱟᱦᱮᱱ᱾ ᱡᱚᱠᱷᱚᱱ ᱤᱧ ᱢᱮᱱ ᱠᱮᱫᱟ ᱟᱢ ᱥᱩᱨ ᱨᱮᱧ ᱧᱮᱞ ᱟᱹᱜᱩᱭᱮᱫ ᱢᱮᱭᱟ, ᱛᱚᱠᱷᱚᱱ ᱟᱢ ᱤᱧ ᱠᱷᱚᱱ ᱥᱟᱺᱜᱤᱧ ᱛᱮᱜᱮᱢ ᱪᱟᱞᱟᱣ ᱮᱱᱟ᱾ ᱢᱚᱱᱮᱭᱟᱜ ᱩᱢᱤᱫ ᱨᱮᱱᱟᱜ ᱵᱷᱚᱨᱥᱟ ᱫᱚ ᱧᱮᱞ ᱛᱟᱭ ᱢᱮ, ᱛᱟᱺᱜᱤ ᱩᱱᱤᱭᱟᱜ ᱢᱮᱱᱟᱜ ᱛᱟᱭᱟ, ᱚᱠᱚᱭ ᱚᱱᱟ ᱨᱮᱱᱟᱜ ᱟᱦᱥᱟᱥ ᱜᱮ ᱦᱚᱸ ᱵᱟᱹᱱᱩᱜ ᱛᱟᱭᱟ᱾ ᱠᱩᱪᱷᱤᱠ ᱦᱚᱲ ᱵᱤᱱᱟᱹ ᱥᱟᱹᱜᱟᱹᱭ ᱛᱮ ᱥᱟᱶ ᱨᱮᱠᱚ ᱛᱟᱦᱮᱱ ᱠᱟᱱᱟ᱾ ᱡᱤᱱᱫᱜᱤ ᱨᱮ ᱥᱟᱭᱮᱫ ᱩᱱᱠᱩ ᱜᱮ ᱥᱟᱹᱨᱤ ᱜᱟᱛᱮ ᱠᱚ ᱢᱮᱛᱟ ᱠᱚᱣᱟ᱾ ᱦᱮᱡ ᱞᱮᱱᱟᱭ ᱢᱤᱫ ᱦᱚᱲ ᱤᱧᱟᱹᱜ ᱫᱩᱠ ᱦᱟᱹᱴᱤᱧ ᱞᱟᱹᱜᱤᱫ᱾ ᱪᱮᱫ ᱤᱧᱟᱹᱜ ᱫᱩᱠᱮ ᱦᱟᱹᱴᱤᱧᱟ? ᱟᱭᱟᱜ ᱫᱩᱠ ᱦᱚᱸᱭ ᱮᱢ ᱦᱚᱴᱚ ᱟᱹᱫᱤᱧᱟ᱾ ᱯᱷᱩᱨᱥᱟᱹᱛ ᱟᱹᱰᱤ ᱢᱟᱦᱜᱟ ᱜᱮᱭᱟ, ᱥᱩᱠᱩᱱ ᱟᱹᱰᱤ ᱥᱚᱥᱛᱟ ᱜᱮᱭᱟ, ᱪᱮᱫᱟᱜ ᱠᱤ ᱪᱟᱭ ᱧᱩ ᱠᱟᱛᱮ ᱦᱚᱸ ᱦᱚᱲ ᱥᱩᱠᱩᱱ ᱠᱚ ᱧᱟᱢ ᱮᱫᱟ᱾